ᱞᱟᱝ ᱦᱮᱡ ᱟᱠᱟᱱᱟ᱾ ᱱᱚᱣᱟ ᱜᱮ ᱨᱮ, ᱦᱮᱸ, ᱛᱟᱢ ᱠᱚᱯᱤ᱾ ᱟᱨ ᱱᱚᱜᱼᱚ ᱱᱟ ᱫᱚ ᱪᱮᱫ ᱠᱟᱱᱟ ᱱᱚᱜᱼᱚᱭ? ᱡᱚᱦᱟᱨ ᱜᱮ ᱥᱟᱱᱟᱢ ᱠᱚ, ᱡᱟᱦᱟᱸᱭ ᱠᱚ ᱯᱮ ᱥᱮᱴᱮᱨ ᱟᱠᱟᱱ ᱛᱟᱵᱚᱱᱟ ᱱᱚᱣᱟ ᱵᱷᱤᱰᱤᱭᱳ ᱨᱮ, ᱥᱟᱱᱟᱢ ᱠᱚᱜᱮ ᱟᱯᱮ ᱠᱚ ᱥᱟᱹᱜᱩᱱ ᱫᱟᱨᱟᱢ᱾ ᱟᱨᱚ ᱢᱤᱫᱴᱟᱝ ᱵᱷᱤᱰᱤᱭᱳ ᱟᱹᱜᱩ ᱠᱟᱛᱮ ᱥᱮᱴᱮᱨᱮᱱ ᱛᱟᱵᱚᱱᱟ᱾ ᱟᱫᱚ ᱤᱧᱟᱹᱜ ᱛᱟᱭᱚᱢ ᱥᱮᱫ ᱨᱮ ᱦᱟᱸᱜ ᱱᱚᱣᱟ ᱯᱮ ᱧᱮᱞᱮᱫᱼᱟ, ᱱᱩᱜᱼᱩ ᱱᱩᱭ ᱫᱚ ᱦᱟᱸᱜ ᱦᱟᱢᱟᱞ ᱦᱚᱲᱢᱚ ᱢᱮᱱᱟᱜ ᱟᱠᱟᱫᱮᱭᱟ᱾ ᱟᱫᱚ ᱱᱩᱭ ᱫᱚ ᱡᱟᱹᱱᱤᱡ ᱦᱟᱸᱜ ᱞᱚᱜᱚᱱ ᱫᱷᱟᱨᱟ ᱜᱮ ᱦᱟᱸᱜ ᱵᱩᱥᱟᱹᱜ ᱠᱚᱣᱟ᱾ ᱟᱫᱚ ᱵᱩᱥᱟᱹᱜ ᱞᱮᱱᱠᱷᱟᱱ ᱦᱟᱸᱜ ᱤᱧ ᱫᱮᱠᱷᱟᱣ ᱟᱯᱮ ᱛᱟᱵᱚᱱᱟ᱾ ᱟᱨ ᱱᱚᱜᱼᱚ ᱱᱚᱣᱟ ᱠᱚ ᱡᱟᱦᱟᱸ ᱵᱮᱱᱟᱣ ᱦᱩᱭ ᱠᱟᱱᱟ, ᱟᱫᱚ ᱱᱚᱣᱟ ᱵᱷᱤᱛᱤᱨ ᱨᱮᱫᱚ ᱩᱱᱠᱩ ᱠᱟᱹᱴᱤᱡ ᱥᱩᱠᱨᱤ ᱵᱩᱥᱟᱹᱜ ᱫᱚᱦᱚ ᱦᱩᱭ ᱠᱟᱱᱟ᱾ ᱱᱩᱜᱼᱩ ᱱᱩᱠᱩ ᱠᱟᱹᱴᱤᱡ ᱠᱟᱹᱴᱤᱡ ᱠᱚ ᱱᱚᱰᱮ ᱯᱮᱭᱟ ᱢᱮᱱᱟᱜ ᱟᱠᱟᱫ ᱠᱚᱣᱟ᱾ ᱟᱫᱚ ᱱᱩᱜᱼᱩ ᱱᱩᱠᱩ ᱫᱚ ᱥᱮᱬᱟ ᱥᱩᱠᱨᱤ ᱠᱟᱱᱟ ᱠᱤᱱ, ᱱᱩᱭ ᱯᱩᱸᱰᱤᱡ ᱟᱨ ᱩᱱᱤ ᱯᱩᱸᱰᱤᱡ, ᱟᱨ ᱦᱮᱸᱫᱮᱭᱤᱡ ᱫᱚ ᱩᱱᱤ ᱫᱮᱥᱤ ᱠᱟᱱᱟᱭ᱾ ᱟᱨ ᱱᱩᱠᱩ ᱫᱚ ᱡᱷᱚᱛᱚ ᱫᱮᱥᱤ ᱜᱮ ᱠᱟᱱᱟ ᱠᱚ᱾ ᱜᱤᱫᱽᱨᱟᱹ ᱞᱟᱹᱜᱤᱫ ᱤᱧ ᱦᱟᱛᱟᱣ ᱟᱹᱜᱩ ᱠᱟᱜᱼᱟ᱾ ᱱᱩᱭ ᱜᱤᱫᱽᱨᱟᱹ ᱧᱮᱞᱮ ᱯᱮ, ᱛᱤᱱ ᱢᱟᱨᱟᱝ ᱜᱤᱫᱽᱨᱟᱹ᱾ ᱢᱮᱞᱟ ᱠᱷᱚᱱᱟᱜ ᱤᱧ ᱦᱟᱛᱟᱣ ᱟᱹᱜᱩ ᱠᱟᱫᱮᱭᱟ ᱱᱩᱜᱼᱩ ᱢᱟᱨᱟᱝ ᱜᱤᱫᱽᱨᱟᱹ᱾ ᱰᱟᱢᱯᱟᱨ ᱴᱨᱟᱠ, ᱤᱧ ᱫᱚ ᱴᱳᱴᱳᱧ ᱞᱟᱜᱟᱭᱟ ᱟᱨ ᱱᱩᱭ ᱫᱚ ᱱᱚᱣᱟ ᱰᱟᱢᱯᱟᱨ ᱞᱟᱜᱟᱭᱟ᱾ ᱵᱟᱹᱞᱤ ᱠᱚ ᱥᱟᱜᱟᱲᱟᱭ, ᱜᱩᱴᱤ ᱠᱚ ᱥᱟᱜᱟᱲᱟᱭ᱾ ᱟᱨ ᱚᱱᱟ ᱨᱳᱡᱽᱜᱟᱨ ᱴᱟᱠᱟ ᱛᱮᱫᱚ ᱡᱚᱢᱟᱞᱤᱧ, ᱧᱩᱭᱟᱞᱤᱧ, ᱥᱚᱝᱥᱟᱨ ᱞᱤᱧ ᱪᱟᱞᱟᱣᱟ᱾ ᱟᱨ ᱱᱩᱜᱼᱩ ᱱᱩᱭ ᱫᱚ ᱱᱚᱣᱟ ᱨᱤᱱᱤᱡ ᱦᱮᱞᱯᱟᱨ᱾ ᱩᱪᱪᱟᱨᱚᱱ ᱠᱚᱦᱚᱸ ᱵᱟᱹᱧ ᱫᱟᱲᱮᱭᱟᱜ ᱠᱟᱱᱟ᱾ ᱢᱟ, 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 ᱞᱟᱹᱭ ᱢᱮ, ᱥᱟᱭᱤᱰ ᱫᱚ, ᱥᱟᱭᱤᱰ ᱫᱚ, ᱥᱟᱭᱤᱰ ᱫᱚ, ᱞᱟᱹᱭ ᱢᱮ, ᱥᱟᱭᱤᱰ ᱫᱚ, ᱥᱟᱭᱤᱰ ᱫᱚ, ᱥᱟᱭᱤᱰ ᱫᱚ᱾ ᱚ, ᱱᱟᱥᱛᱟᱜ ᱠᱟᱱᱟᱢ? ᱪᱟ ᱯᱟᱱᱤ ᱱᱟᱥᱛᱟ? ᱢᱟ, ᱪᱟ ᱠᱚ ᱧᱩ ᱞᱮᱢ, ᱛᱟᱨᱯᱚᱨᱮ ᱫᱮᱡᱚᱜ ᱢᱮ ᱦᱟᱸᱜ᱾ ᱦᱳᱭ᱾ ᱫᱚ ᱡᱷᱟᱲᱜᱨᱟᱢ ᱢᱮᱞᱟ ᱨᱮ ᱪᱟᱞᱟᱜ ᱞᱟᱹᱜᱤᱫ, ᱛᱟᱨᱟᱥᱤᱧ ᱛᱟᱨᱟᱥᱤᱧ ᱠᱟᱱᱟ᱾ ᱟᱫᱚ ᱟᱹᱭᱩᱵ ᱜᱮ ᱦᱟᱸᱜ ᱢᱮᱞᱟ ᱵᱟᱹᱭᱥᱟᱹᱜᱼᱟ, ᱡᱷᱟᱲᱜᱨᱟᱢ ᱨᱮ ᱢᱮᱞᱟ ᱵᱟᱹᱭᱥᱟᱹᱣ ᱠᱟᱱᱟ᱾ ᱟᱫᱚ ᱦᱟᱸᱜ ᱤᱧ ᱫᱩᱧ ᱪᱟᱞᱟᱣ ᱮᱱᱟ, ᱟᱫᱚ ᱱᱩᱠᱤᱱ ᱤᱧ ᱤᱫᱤ ᱠᱤᱱ ᱞᱟᱹᱜᱤᱫ, ᱱᱩᱠᱤᱱ ᱦᱤᱨᱳᱭᱤᱱ ᱟᱨ ᱦᱤᱨᱳ᱾ ᱪᱟ᱾ ᱟᱨ ᱱᱚᱜᱼᱚ ᱱᱟ ᱜᱟᱹᱰᱤ ᱛᱮᱞᱮ ᱪᱟᱞᱟᱜᱼᱟ, ᱴᱳᱴᱳ ᱜᱟᱹᱰᱤ ᱛᱮ᱾ ᱰᱨᱮᱥ ᱠᱚᱫᱚ ᱱᱚᱜᱼᱚ ᱱᱚᱝᱠᱟ᱾ ᱟᱹᱭᱩᱵ ᱵᱮᱲᱟ ᱦᱟᱸᱰᱮ ᱦᱟᱸᱜ ᱤᱧ ᱫᱮᱠᱷᱟᱣ ᱟᱯᱮ ᱛᱟᱵᱚᱱᱟ ᱪᱮᱫ ᱞᱮᱠᱟ ᱵᱷᱤᱲᱚᱜ ᱠᱟᱱᱟ ᱦᱟᱸᱜ᱾ ᱟᱨ ᱱᱤᱛᱚᱜ ᱚᱱᱟ ᱞᱮ ᱥᱮᱴᱮᱨ ᱠᱮᱜᱼᱟ, ᱢᱟᱱᱮ ᱛᱟᱨᱟᱥᱤᱧ ᱞᱮ ᱩᱰᱩᱠ ᱠᱟᱱᱟ ᱟᱨ ᱱᱚᱜᱼᱚᱭ ᱟᱹᱭᱩᱵ ᱩᱛᱟᱹᱨ ᱮᱱᱟ ᱱᱚᱰᱮ ᱥᱮᱴᱮᱨ ᱵᱟᱲᱟ ᱛᱮᱜᱮ᱾ ᱟᱫᱚ ᱥᱟᱺᱜᱤᱧ ᱦᱚᱸ ᱥᱟᱺᱜᱤᱧ ᱜᱮᱭᱟ ᱥᱮ, ᱚᱱᱟ ᱠᱷᱟᱹᱛᱤᱨ ᱛᱮ ᱢᱟᱱᱮ ᱟᱹᱭᱩᱵ ᱦᱚᱸ ᱟᱹᱭᱩᱵ ᱮᱱᱟ᱾ ᱟᱫᱚ ᱵᱷᱤᱛᱨᱤ ᱥᱮᱫ ᱵᱚᱱ ᱧᱮᱞᱟ ᱡᱮ ᱪᱮᱫ ᱞᱮᱠᱟ ᱦᱚᱲ ᱠᱚ ᱢᱮᱱᱟᱜ ᱟᱠᱟᱫ ᱠᱚᱣᱟ᱾ ᱟᱫᱚ ᱱᱚᱣᱟ ᱫᱚ ᱦᱟᱸᱜ ᱜᱷᱚᱲᱟᱫᱷᱚᱨᱟ ᱯᱟᱨᱠ ᱠᱟᱱᱟ ᱦᱟᱸᱜ, ᱯᱟᱨᱠ ᱫᱷᱟᱨᱟ ᱜᱮᱞᱮ ᱛᱤᱸᱜᱩ ᱟᱠᱟᱱᱟ᱾ ᱟᱨ ᱵᱟᱹᱵᱩ ᱫᱚ ᱦᱟᱸᱜ ᱡᱟᱹᱯᱤᱫ ᱠᱮᱜᱼᱟ, ᱟᱹᱭᱩᱵ ᱦᱚᱸ ᱟᱹᱭᱩᱵ ᱮᱱᱟ᱾ ᱟᱫᱚ ᱜᱟᱹᱰᱤ ᱨᱮ ᱛᱚ ᱜᱤᱫᱽᱨᱟᱹ ᱦᱚᱲ ᱫᱚ ᱫᱚᱢᱮ ᱡᱟᱹᱯᱤᱫ ᱥᱟᱱᱟᱭᱟ, ᱟᱨ ᱱᱩᱭ ᱫᱚ ᱵᱤᱥᱮᱥ ᱢᱟᱱᱮ ᱡᱟᱹᱯᱤᱫ ᱜᱮ ᱥᱟᱱᱟᱭᱮᱭᱟ᱾ ᱱᱚᱰᱮ ᱫᱚ ᱥᱚᱵᱽᱡᱤ ᱠᱚ ᱚᱠᱚᱭ ᱠᱚᱣᱟᱜ ᱢᱟᱱᱮ ᱛᱤᱱ ᱢᱟᱨᱟᱝ ᱢᱟᱨᱟᱝ ᱦᱩᱭ ᱟᱠᱟᱱᱟ, ᱟᱫᱚ ᱚᱱᱟ ᱦᱤᱥᱟᱹᱵ ᱛᱮ ᱯᱩᱨᱚᱥᱠᱟᱨ ᱠᱚ ᱦᱚᱭᱛᱳ ᱠᱚ ᱮᱢᱟ ᱠᱚᱣᱟ᱾ ᱚᱱᱟ ᱠᱚᱨᱮ ᱫᱤᱛᱤᱭᱚ, ᱛᱤᱛᱤᱭᱚ, ᱚᱱᱟ ᱫᱚ ᱪᱮᱫ ᱠᱟᱱᱟ? ᱠᱚᱯᱷᱤ, ᱪᱮᱫ ᱠᱚᱯᱷᱤ ᱠᱟᱱ ᱪᱚᱝ? ᱟᱨ ᱡᱚᱛᱚ ᱠᱷᱚᱱᱟᱜ ᱢᱟᱨᱟᱝ ᱡᱤᱱᱤᱥ ᱦᱩᱭᱩᱜ ᱠᱟᱱᱟ ᱱᱚᱜᱼᱚ ᱱᱟ ᱢᱩᱞᱟᱹ᱾ ᱟᱹᱰᱤ ᱢᱟᱨᱟᱝ, ᱢᱟᱱᱮ ᱢᱤᱢᱤᱫᱴᱮᱱ ᱱᱚᱣᱟ ᱜᱮ ᱦᱩᱭᱩᱜᱼᱟ, ᱢᱟᱱᱮ 5-6 ᱠᱤᱞᱳ ᱠᱷᱚᱱᱟᱜ ᱪᱮᱛᱟᱱ ᱨᱮ ᱦᱩᱭᱩᱜᱼᱟ ᱡᱟᱹᱱᱤᱡ ᱠᱷᱟᱱ, ᱡᱮ ᱢᱟᱨᱟᱝ ᱢᱟᱨᱟᱝ ᱢᱩᱞᱟᱹ ᱠᱟᱱᱟ᱾ ᱟᱨ ᱵᱷᱩᱣᱟᱹᱝ, ᱦᱮᱸ? ᱚᱱᱟ ᱫᱚ ᱟᱨᱟᱜ ᱜᱟᱜ᱾ ᱟᱨᱟᱜᱟᱜ᱾ ᱚ, ᱚᱱᱟ ᱫᱚ ᱟᱨᱟᱜ, ᱟᱨᱟᱜᱟᱜ ᱥᱟᱥᱟᱝᱟᱜ, ᱥᱟᱥᱟᱝ ᱠᱚᱯᱤ᱾ ᱤᱧ ᱦᱚᱸ ᱵᱟᱹᱧ ᱧᱮᱞ ᱟᱠᱟᱫᱟ, ᱯᱳᱭᱞᱳ ᱜᱤᱧ ᱧᱮᱞ ᱠᱮᱫᱟ᱾ ᱚᱸᱰᱮ ᱢᱤᱫᱴᱟᱝ ᱢᱮᱱᱟᱜᱼᱟ᱾ ᱟᱨ ᱚᱱᱟ ᱫᱚ ᱪᱮᱫ ᱠᱟᱱᱟ? ᱰᱟᱝ ᱞᱮᱠᱟᱱᱟᱜ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱡᱮ ᱪᱮᱫ ᱠᱟᱱᱟ ᱰᱟᱝ ᱞᱮᱠᱟᱱᱟᱜ᱾ ᱟᱨ ᱚᱱᱟ ᱠᱚᱫᱚ ᱤᱭᱟᱹ, ᱱᱚᱣᱟ ᱠᱚᱫᱚ ᱤᱭᱟᱹ ᱠᱟᱱᱟ ᱥᱮ? ᱱᱚᱣᱟ ᱯᱮᱸᱰᱮ᱾ ᱴᱷᱮᱠᱟ ᱞᱮᱠᱟ ᱧᱮᱞᱚᱜ ᱠᱟᱱᱟ, ᱡᱷᱚᱲᱟ ᱞᱮᱠᱟ᱾ ᱟᱨ ᱱᱟᱨᱠᱳᱞ, ᱱᱚᱣᱟ ᱫᱚ ᱟᱫᱟ᱾ ᱠᱚᱭᱚᱜ ᱠᱟᱫᱟᱢ? ᱚ, ᱥᱮ ᱵᱷᱤᱰᱤᱭᱳ ᱵᱤᱱᱟᱹᱧᱟ ᱯᱩᱨᱟᱹ᱾ ᱟᱹᱵᱤᱱ ᱜᱮ ᱛᱚ ᱛᱮᱦᱮᱧ ᱫᱚ ᱧᱮᱞ ᱞᱟᱹᱜᱤᱫ ᱫᱚ, ᱤᱧ ᱢᱟ ᱦᱚᱞᱟ ᱨᱤᱧ ᱦᱮᱡ ᱠᱟᱱᱟ, ᱧᱮᱞ ᱵᱷᱟᱜᱟᱣ ᱠᱟᱹᱱᱟᱹᱧ, ᱢᱟᱱᱮ᱾ ᱦᱮᱸ? ᱢᱟᱱᱮ ᱵᱮᱸᱜᱟᱲ᱾ ᱱᱚᱣᱟ ᱵᱮᱸᱜᱟᱲ? ᱱᱚᱣᱟ ᱵᱮᱸᱜᱟᱲ ᱠᱚᱫᱚ ᱟᱵᱚ ᱚᱱᱟ ᱠᱚᱨᱮ ᱦᱩᱭᱩᱜ ᱜᱮᱭᱟ᱾ ᱛᱤᱱᱟᱹᱜ ᱡᱮᱞᱮᱧᱟ, ᱢᱟᱫ ᱴᱷᱮᱸᱜᱟ ᱞᱮᱠᱟ, ᱦᱟᱱᱮ ᱢᱟᱫ ᱰᱟᱝ ᱞᱮᱠᱟ᱾ ᱟᱫᱚ ᱟᱹᱠ ᱫᱚ ᱟᱹᱠ, ᱚᱱᱟ ᱫᱚ ᱢᱟᱫ ᱜᱮ ᱠᱟᱱᱟ, ᱚᱱᱟ ᱫᱚ ᱟᱹᱠ ᱫᱚ᱾ ᱛᱟᱞᱮ ᱠᱚᱦᱚᱸ ᱠᱚ ᱟᱹᱜᱩ ᱠᱟᱜᱼᱟ᱾ ᱢᱟᱱᱮ ᱡᱟᱦᱟᱸ ᱛᱤᱱᱟᱹᱜ ᱥᱚᱵᱽᱡᱤ ᱴᱚᱵᱽᱡᱤ ᱢᱮᱱᱟᱜᱼᱟ, ᱡᱚᱛᱚ ᱱᱚᱰᱮ ᱠᱚ ᱟᱹᱜᱩ ᱠᱟᱫᱟ᱾ ᱟᱨ ᱦᱟᱱᱛᱮ ᱵᱚᱱ ᱧᱮᱞ ᱞᱮᱜᱮ᱾ ᱯᱩᱨᱟᱹ ᱤᱭᱟᱹ ᱠᱷᱚᱥᱞᱟ ᱠᱚ᱾ ᱡᱚᱛᱚᱣᱟᱜ ᱜᱮ ᱢᱮᱱᱟᱜᱼᱟ, ᱥᱚᱵᱽᱡᱤ ᱪᱮᱫ ᱢᱮᱱᱟᱜᱼᱟ, ᱚᱱᱟ ᱠᱚᱜᱮ ᱡᱚᱛᱚ ᱜᱮ᱾ ᱟᱨ ᱱᱚᱜᱼᱚ ᱱᱚᱰᱮ ᱫᱚ ᱵᱟᱦᱟ ᱫᱟᱨᱮ ᱠᱟᱱᱟ, ᱢᱟᱱᱮ ᱵᱟᱦᱟ ᱚᱲᱟᱜ ᱠᱚᱨᱮ ᱡᱟᱦᱟᱸ ᱠᱚᱠᱚ ᱨᱚᱦᱚᱭ ᱠᱟᱜᱼᱟ ᱠᱚ, ᱩᱱᱠᱩ ᱠᱚᱣᱟᱜ ᱵᱟᱦᱟ ᱠᱚ ᱱᱚᱰᱮ ᱠᱚ ᱟᱹᱜᱩ ᱠᱟᱜᱼᱟ᱾ ᱵᱤᱵᱷᱤᱱᱱᱚ ᱨᱚᱠᱚᱢ ᱢᱮᱱᱟᱜᱼᱟ᱾ ᱟᱹᱜᱩ ᱠᱟᱫᱟ᱾ ᱟᱫᱚ ᱟᱹᱜᱩ ᱠᱟᱛᱮ ᱱᱚᱰᱮ ᱠᱚ ᱫᱚᱦᱚ ᱟᱠᱟᱫ ᱛᱟᱠᱚᱣᱟ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱᱟ, ᱧᱩᱛᱩᱢ ᱟᱫᱚ ᱢᱤᱫᱴᱟᱝ ᱦᱚᱲ ᱜᱮ ᱱᱩᱱᱟᱹᱜ ᱵᱟᱭ ᱟᱹᱜᱩ ᱠᱟᱜᱼᱟ? ᱟᱹᱜᱩ ᱠᱟᱫ ᱛᱮᱜᱮ ᱥᱮ᱾ ᱦᱮᱸ? ᱟᱹᱜᱩ ᱠᱟᱫ ᱛᱮᱜᱮ᱾ ᱚᱱᱟ ᱡᱮᱢᱚᱱ ᱞᱟᱞᱜᱚᱲ ᱛᱷᱟᱱᱟ ᱠᱷᱚᱱᱟᱜ ᱠᱚ ᱟᱹᱜᱩ ᱠᱟᱫᱟ, ᱚᱱᱟ ᱛᱷᱟᱱᱟ ᱨᱮᱱᱟᱜ ᱠᱟᱱᱟ, ᱚᱱᱟ ᱠᱤᱱ ᱵᱟᱲᱟᱭᱟ᱾ ᱚᱱᱟ ᱠᱚ᱾ ᱟᱨ ᱱᱚᱜᱼᱚ ᱱᱟ ᱫᱷᱟᱨᱮ ᱫᱚ ᱠᱚᱯᱤ᱾ ᱟᱨ ᱱᱚᱜᱼᱚ ᱱᱟ ᱫᱚ ᱪᱮᱫ ᱠᱟᱱᱟ ᱱᱚᱜᱼᱚᱭ? ᱱᱚᱣᱟ ᱫᱚ ᱠᱟᱹᱴᱤᱡ ᱠᱟᱹᱴᱤᱡ, ᱢᱟᱱᱮ ᱦᱟᱱᱟ ᱤᱭᱟᱹ ᱥᱤᱠ ᱡᱟᱹᱱᱩᱢ ᱞᱮᱠᱟ ᱧᱮᱞᱚᱜ ᱠᱟᱱᱟ᱾ ᱟᱨ ᱦᱚᱸ ᱚᱱᱟ ᱫᱚ ᱢᱤᱫ ᱴᱷᱮᱱ ᱜᱮ ᱛᱷᱮᱨᱮ ᱛᱷᱮᱯᱮ ᱟᱠᱟᱱ ᱫᱚ ᱪᱮᱫ ᱠᱟᱱᱟ? ᱵᱟᱹᱧ ᱴᱷᱤᱠᱟᱹ ᱫᱟᱲᱮᱭᱟᱜ ᱠᱟᱱᱟ᱾ ᱡᱟᱦᱟᱸᱭ ᱠᱚᱯᱮ ᱴᱷᱤᱠᱟᱹ ᱫᱟᱲᱮᱭᱟᱜ ᱠᱷᱟᱱ ᱫᱚ, ᱢᱟᱱᱮ ᱠᱟᱹᱴᱤᱡ ᱞᱟᱹᱭ ᱛᱟᱵᱚᱱ ᱯᱮ, ᱤᱧ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱠᱟᱱᱟ ᱱᱚᱣᱟ ᱫᱚ᱾ ᱪᱮᱫ ᱪᱚ ᱵᱟᱹᱧ ᱵᱩᱡᱽ ᱫᱟᱲᱮᱭᱟᱜ ᱠᱟᱱᱟ᱾ ᱟᱨ ᱱᱚᱜᱼᱚ ᱱᱟ ᱠᱚᱫᱚ ᱡᱚᱛᱚ ᱛᱷᱟᱱᱟ, ᱞᱟᱞᱜᱚᱲ ᱛᱷᱟᱱᱟ ᱠᱷᱚᱱᱟᱜ ᱦᱮᱡ ᱟᱠᱟᱱᱟ᱾ ᱢᱟᱱᱮ ᱱᱚᱣᱟ ᱚᱲᱟᱜ ᱠᱚᱨᱮ ᱡᱟᱦᱟᱸ ᱠᱚ ᱫᱚᱦᱚ ᱠᱟᱜᱼᱟ ᱠᱚ, ᱩᱱᱠᱩ ᱠᱚᱜᱮ ᱱᱚᱣᱟ ᱠᱚ ᱵᱟᱦᱟ ᱠᱚ ᱟᱹᱜᱩ ᱠᱟᱜ ᱛᱟᱠᱚᱣᱟ᱾ ᱟᱫᱚ ᱯᱨᱚᱛᱷᱚᱢ ᱫᱤᱛᱤᱭᱚ ᱚᱸᱰᱮ ᱚᱞ ᱢᱮᱱᱟᱜᱼᱟ, ᱚᱠᱚᱭ ᱠᱚᱣᱟᱜ ᱧᱩᱛᱩᱢ ᱦᱮᱱᱟᱜᱼᱟ᱾ ᱟᱨ ᱵᱮᱸᱜᱟᱲ, ᱚᱱᱟ ᱯᱳᱸᱰ ᱵᱮᱸᱜᱟᱲ᱾ ᱟᱨᱟᱜ ᱵᱮᱸᱜᱟᱲ᱾ ᱱᱚᱣᱟ ᱮᱠᱫᱚᱢ ᱯᱳᱸᱰ, ᱮᱠᱫᱚᱢ ᱯᱳᱸᱰ᱾ ᱤᱧ ᱫᱚ ᱛᱮᱦᱮᱧ ᱤᱧ ᱧᱮᱞ ᱮᱫᱟ᱾ ᱱᱚᱣᱟ ᱫᱚ ᱵᱮᱱᱟᱣ ᱟᱠᱟᱫ ᱞᱮᱠᱟ ᱧᱮᱞᱚᱜ ᱠᱟᱱᱟ᱾ ᱦᱮᱸ? ᱯᱳᱸᱰ ᱵᱮᱸᱜᱟᱲ ᱦᱟᱸᱜ ᱯᱳᱭᱞᱳᱧ ᱧᱮᱞᱮᱫ ᱤᱧ ᱱᱚᱣᱟ᱾ ᱟᱨ ᱡᱮᱞᱮᱧᱟᱜ ᱦᱚᱸ ᱢᱚᱴᱟ, ᱤᱭᱟᱹ ᱦᱚᱸ ᱟᱨ ᱚᱱᱟ ᱜᱳᱞ ᱜᱳᱞ ᱵᱮᱸᱜᱟᱲ, ᱚᱱᱟ ᱤᱭᱟᱹ ᱞᱮᱠᱟ ᱧᱮᱞᱚᱜ ᱠᱟᱱᱟ, ᱞᱟᱹᱰᱩ ᱞᱮᱠᱟ᱾ ᱟᱨ ᱢᱟᱹᱨᱤᱪ, ᱤᱭᱟᱹ, ᱪᱮᱫ ᱢᱟᱹᱨᱤᱪ? ᱪᱮᱫ ᱠᱚ ᱞᱟᱹᱭᱟ ᱱᱚᱣᱟ? ᱱᱚᱜᱼᱚ ᱱᱟ ᱠᱚᱦᱰᱟ, ᱪᱮᱫ ᱠᱚᱦᱰᱟ ᱠᱟᱱᱟ? ᱡᱟᱦᱟᱸ ᱠᱚᱯᱮ ᱵᱟᱲᱟᱭ ᱠᱷᱟᱱ ᱫᱚ ᱞᱟᱹᱭ ᱛᱟᱵᱚᱱ ᱯᱮ, ᱢᱟᱱᱮ᱾ ᱱᱚᱣᱟ ᱫᱚ ᱢᱟᱨᱟᱝ ᱠᱟᱱᱟ᱾ ᱟᱨ ᱱᱚᱜᱼᱚ ᱱᱟ ᱪᱮᱫ ᱫᱟᱨᱮ ᱠᱟᱱᱟ? ᱱᱤᱭᱟᱹ ᱦᱚᱸ ᱵᱟᱹᱧ ᱴᱷᱤᱠ ᱫᱟᱲᱮᱭᱟᱜ ᱠᱟᱱᱟ᱾ ᱱᱚᱣᱟ? ᱦᱳᱭ᱾ ᱱᱚᱣᱟ ᱫᱚ ᱢᱟᱱᱮ ᱠᱚᱯᱷᱤ ᱥᱟᱠᱟᱢ ᱞᱮᱠᱟ ᱧᱮᱞᱚᱜ ᱠᱟᱱᱟ, ᱪᱮᱫ ᱫᱟᱨᱮ ᱠᱟᱱᱟ ᱡᱮ ᱵᱟᱭ ᱴᱷᱟᱹᱣᱠᱟᱹᱜ ᱠᱟᱱᱟ᱾ ᱟᱫᱚ ᱵᱷᱤᱰᱤᱭᱳ ᱦᱚᱸ ᱟᱹᱰᱤ ᱢᱟᱨᱟᱝᱚᱜ ᱠᱟᱱᱟ᱾ ᱦᱚᱞᱟ ᱡᱟᱦᱟᱸ ᱞᱮᱠᱟ ᱵᱷᱤᱲ ᱛᱟᱦᱮᱸ ᱠᱟᱱᱟ, ᱚᱱᱠᱟ ᱫᱚ ᱛᱮᱦᱮᱧ ᱫᱚ ᱵᱷᱤᱲ ᱵᱟᱝ ᱵᱩᱡᱷᱟᱹᱜ ᱠᱟᱱᱟ᱾ ᱟᱨ ᱠᱩᱲᱤ ᱦᱚᱯᱚᱱᱟᱜ ᱫᱚ ᱱᱚᱜᱼᱚ ᱱᱟ ᱢᱟᱞᱟ ᱮᱢᱟ ᱠᱚ ᱠᱷᱟᱱ, ᱚᱠᱟᱨᱮ ᱞᱩᱛᱩᱨ ᱨᱮᱱᱟᱜ, ᱚᱠᱟᱨᱮ ᱪᱩᱲᱤ ᱨᱮᱱᱟᱜ, ᱟᱨ ᱵᱟᱹᱦᱩᱢ ᱟᱹᱜᱩᱣᱟᱱ ᱠᱷᱟᱱ ᱫᱚ ᱦᱟᱛᱟᱣ ᱜᱮ ᱦᱩᱭᱩᱜᱼᱟ᱾ ᱟᱫᱚ ᱱᱚᱜᱼᱚ ᱱᱟ ᱵᱟᱪᱷᱟᱣᱮᱫᱼᱟᱭ, ᱚᱠᱟᱴᱟᱜ ᱮ ᱠᱩᱥᱤᱭᱟᱜ ᱠᱟᱱᱟ᱾ ᱚᱠᱟᱴᱟᱜ ᱮᱢ ᱠᱩᱥᱤᱭᱟᱜ ᱠᱟᱱᱟ, ᱞᱟᱹᱭ ᱢᱮ? ᱟᱢ ᱞᱟᱹᱭ ᱢᱮᱥᱮ ᱚᱠᱟᱴᱟᱜ ᱮᱢ ᱠᱩᱥᱤᱭᱟᱜ ᱠᱟᱱᱟ? ᱤᱧ ᱫᱚ ᱠᱩᱲᱤ ᱦᱚᱯᱚᱱᱟᱜ ᱫᱚ ᱵᱟᱪᱷᱟᱣ ᱠᱚᱫᱚ ᱵᱟᱹᱧ ᱵᱟᱲᱟᱭᱟ᱾ ᱱᱚᱜᱼᱚ ᱱᱟᱢ ᱠᱩᱥᱤᱭᱟᱜ ᱠᱟᱱᱟ? ᱡᱚᱛᱚ ᱜᱮ ᱠᱩᱥᱤ ᱜᱮ ᱤᱧ ᱫᱚ᱾ ᱦᱚᱨᱚᱜ ᱠᱚ ᱵᱷᱟᱜᱮ ᱜᱤᱧ ᱧᱮᱞᱟ᱾ ᱟᱨ ᱱᱤᱭᱟᱹ ᱫᱷᱟᱣ ᱫᱚ ᱛᱟᱵᱚᱱ ᱱᱚᱣᱟ ᱥᱴᱮᱰᱤᱭᱟᱢ ᱵᱷᱤᱛᱤᱨ ᱨᱮ ᱱᱚᱜᱼᱚ ᱱᱟ ᱱᱟᱜᱚᱞ ᱫᱩᱣᱟᱨᱟ ᱠᱚ ᱟᱹᱜᱩ ᱠᱟᱫᱟ᱾ ᱞᱟᱦᱟ ᱛᱮᱫᱚ ᱵᱟᱠᱷᱟᱱ ᱫᱚ ᱯᱚᱫᱚᱢᱠᱩᱱᱤ ᱜᱮᱴ, ᱚᱱᱟ ᱨᱮᱞ ᱞᱟᱭᱤᱱ ᱫᱷᱟᱨᱮ ᱨᱮᱜᱮ ᱛᱟᱦᱮᱱ ᱛᱟᱦᱮᱸᱫ, ᱟᱨ ᱱᱚᱜᱼᱚ ᱱᱟ ᱫᱚ ᱥᱴᱮᱰᱤᱭᱟᱢ ᱵᱷᱤᱛᱤᱨ ᱨᱮ ᱠᱟᱱᱟ᱾ ᱟᱨ ᱱᱚᱸᱰᱮ ᱜᱮ ᱡᱚᱛᱚ ᱱᱟᱜᱚᱞ ᱫᱚᱞᱟ ᱡᱟᱦᱟᱸ ᱜᱤᱫᱽᱨᱟᱹ ᱠᱚ ᱠᱷᱮᱞᱟᱜ ᱠᱚ ᱢᱮᱱᱟᱜᱼᱟ, ᱱᱚᱸᱰᱮ ᱠᱚ ᱟᱹᱜᱩ ᱠᱟᱫᱟ᱾ ᱟᱨ ᱤᱧ ᱫᱚ ᱱᱚᱜᱼᱚ ᱱᱟ ᱠᱚᱧ ᱥᱟᱵ ᱟᱠᱟᱫᱟ, ᱜᱤᱫᱽᱨᱟᱹ ᱟᱯᱟᱛ ᱦᱚᱲ᱾ ᱫᱚᱠᱟᱱ ᱨᱮᱜᱮ ᱦᱟᱸᱜ ᱮᱜᱽ ᱨᱳᱞ ᱟᱨ ᱪᱮᱫ ᱠᱚᱢ ᱡᱚᱢᱟ? ᱮᱜᱽ ᱨᱳᱞ ᱟᱨ ᱰᱤᱢ ᱴᱳᱥᱴ᱾ ᱮᱜᱽ ᱨᱳᱞ ᱟᱨ ᱰᱤᱢ ᱴᱳᱥᱴ ᱮᱢ ᱡᱚᱢᱟ? ᱟᱫᱚ ᱡᱤᱱᱤᱥ ᱫᱚ ᱟᱹᱰᱤ ᱠᱤᱪᱷᱩ ᱜᱮ ᱢᱮᱱᱟᱜᱼᱟ᱾ ᱟᱫᱚ ᱮᱜᱽ ᱨᱳᱞ ᱟᱨ ᱰᱤᱢ ᱴᱳᱥᱴ ᱧᱮᱞ ᱦᱩᱭᱩᱜ ᱠᱟᱱᱟ ᱪᱮᱫᱠᱟ ᱵᱮᱱᱟᱣᱮᱫᱼᱟ᱾ ᱦᱮᱡ ᱟᱠᱟᱱᱟ ᱱᱚᱣᱟ ᱜᱮ᱾ ᱟᱫᱚ ᱦᱮᱸ, ᱛᱟᱢ, ᱛᱟᱢ᱾ ᱚᱱᱟᱴᱟᱜ, ᱦᱳᱭ, ᱦᱳᱭ, ᱱᱚᱣᱟ ᱫᱚ ᱤᱧᱟᱹᱜ᱾ ᱛᱟᱢ ᱰᱤᱢ ᱴᱳᱥᱴ, ᱮᱜᱽ ᱨᱳᱞ ᱮᱢ ᱡᱚᱢ ᱠᱮᱜᱼᱟ, ᱟᱨᱦᱚᱸ ᱰᱤᱢ ᱴᱳᱥᱴ᱾ ᱚᱱᱟ ᱡᱚᱢ ᱛᱮᱜᱮ, ᱚᱱᱟ ᱵᱮᱴᱟ ᱠᱟᱹᱴᱤᱡ ᱡᱚᱢ ᱦᱚᱪᱚᱭᱮᱢ᱾ ᱚᱱᱮ᱾ ᱦᱮᱸ, ᱵᱟ, ᱡᱚᱢ ᱢᱮ ᱠᱟᱹᱴᱤᱡ᱾ ᱵᱟᱹᱱᱩᱜᱼᱟ, ᱡᱚᱢ ᱞᱟᱹᱜᱤᱫ ᱦᱚᱨᱚᱵᱚᱨᱚᱜ ᱠᱟᱱᱟ ᱱᱤᱭᱟᱹ᱾ ᱢᱟ, ᱥᱟᱵ ᱢᱮ᱾ ᱢᱟ, ᱢᱟ, ᱡᱚᱢ ᱦᱚᱪᱚᱭᱮᱢ, ᱡᱚᱢ ᱦᱚᱪᱚᱭᱮᱢ, ᱡᱚᱢ ᱦᱚᱪᱚᱭᱮᱢ᱾ ᱡᱚᱞᱫᱤ᱾ ᱟᱡ ᱛᱮᱜᱮ ᱦᱚᱨᱚᱵᱚᱨᱚᱜ ᱮᱱᱟ᱾ ᱤᱥ᱾ ᱡᱚᱢ ᱯᱟᱹᱰᱤᱜ ᱠᱟᱱᱟ ᱱᱩᱭ ᱫᱚ᱾ ᱮᱜᱽ ᱨᱳᱞ ᱮ ᱡᱚᱢ ᱠᱮᱜᱼᱟ ᱥᱮ, ᱚᱱᱟ ᱠᱷᱟᱹᱛᱤᱨ ᱛᱮ ᱵᱟᱭ ᱡᱚᱢᱮᱜᱼᱟ᱾ ᱟᱫᱚ ᱱᱚᱣᱟ ᱡᱚᱢ ᱪᱟᱵᱟ ᱠᱟᱛᱮ ᱚᱲᱟᱜ ᱪᱟᱞᱟᱣ ᱦᱩᱭᱩᱜᱼᱟ᱾ ᱟᱨ ᱢᱮᱞᱟ ᱧᱮᱞ ᱠᱷᱚᱱᱟᱜ ᱫᱚ ᱨᱩᱣᱟᱹᱲ ᱦᱩᱭᱱᱟ᱾ ᱟᱨ ᱱᱤᱛᱚᱜ ᱦᱚᱸ ᱧᱤᱫᱟᱹ ᱦᱚᱸ ᱧᱤᱫᱟᱹᱭᱮᱱ ᱜᱮᱭᱟ, 9:30 ᱜᱟᱱ ᱵᱟᱡᱟᱣ ᱮᱱᱟ᱾ ᱟᱫᱚ ᱜᱤᱫᱽᱨᱟᱹ ᱟᱛᱮᱫ ᱪᱟᱞᱟᱣ ᱦᱩᱭ ᱞᱮᱱ ᱠᱷᱟᱹᱛᱤᱨ ᱞᱚᱜᱚᱱ ᱨᱩᱣᱟᱹᱲ ᱦᱩᱭᱱᱟ᱾ ᱟᱫᱚ ᱵᱟᱡᱟᱨ ᱨᱮᱱ ᱦᱚᱲ ᱠᱚᱫᱚ ᱢᱟᱱᱮ 8ᱴᱟ 9ᱴᱟ ᱥᱮᱫ ᱠᱷᱚᱱᱟᱜ ᱜᱮ ᱦᱤᱡᱩᱜ ᱠᱟᱱᱟ ᱠᱚ, ᱟᱫᱚ ᱡᱟᱹᱥᱛᱤ ᱵᱷᱤᱲ ᱤᱫᱤᱜ ᱠᱟᱱᱟ᱾ ᱟᱫᱚ ᱟᱞᱮ ᱯᱮ ᱦᱚᱲ ᱜᱮ ᱦᱟᱸᱜ ᱞᱮ ᱪᱟᱞᱟᱣ ᱞᱮᱱᱟ᱾ ᱟᱨ ᱤᱧ ᱪᱟᱞᱟᱣᱱᱟ ᱟᱨ ᱱᱩᱭ ᱵᱟᱹᱦᱩ ᱟᱨ ᱜᱤᱫᱽᱨᱟᱹ ᱦᱟᱸᱜ ᱞᱮ ᱤᱫᱤ ᱞᱮᱫᱮ ᱛᱟᱦᱮᱸᱱᱟ᱾ ᱟᱫᱚ ᱟᱞᱮ ᱜᱮᱞᱮ ᱪᱟᱞᱟᱣᱱᱟ ᱯᱷᱮᱢᱮᱞᱤ᱾ ᱟᱫᱚ ᱚᱱᱟ ᱠᱷᱟᱹᱛᱤᱨ ᱜᱮ ᱞᱚᱜᱚᱱ ᱨᱩᱣᱟᱹᱲ ᱦᱩᱭᱱᱟ᱾ ᱟᱫᱚ ᱧᱤᱫᱟᱹ ᱦᱚᱸ ᱧᱤᱫᱟᱹᱜ ᱠᱟᱱᱟ ᱛᱚ, ᱟᱫᱚ ᱜᱤᱫᱽᱨᱟᱹ ᱟᱛᱮᱫ ᱦᱚᱸ ᱩᱱ ᱜᱷᱟᱹᱲᱤᱡ ᱛᱟᱦᱮᱸ ᱦᱚᱸ ᱵᱟᱭ ᱴᱷᱤᱠᱟ, ᱚᱱᱟ ᱠᱷᱟᱹᱛᱤᱨ ᱜᱮ ᱨᱩᱣᱟᱹᱲ ᱦᱩᱭᱱᱟ᱾ ᱟᱫᱚ ᱡᱷᱟᱲᱜᱨᱟᱢ ᱵᱟᱡᱟᱨ ᱡᱟᱦᱟᱸ ᱢᱮᱞᱟ, ᱥᱨᱟᱵᱚᱱᱤ ᱢᱮᱞᱟ, ᱥᱨᱟᱵᱚᱱᱤ ᱫᱚ ᱵᱟᱝ, ᱡᱩᱵᱚ ᱢᱮᱞᱟ᱾ ᱡᱩᱵᱚ ᱢᱮᱞᱟ, ᱪᱮᱫ ᱠᱚᱪᱚᱧ ᱢᱮᱱᱮᱫᱼᱟ ᱤᱧᱦᱚᱸ᱾ ᱱᱚᱣᱟ ᱫᱚ ᱡᱩᱵᱚ ᱢᱮᱞᱟ ᱠᱟᱱᱟ᱾ ᱟᱫᱚ ᱦᱟᱸᱜ ᱢᱮᱞᱟ ᱠᱷᱚᱱᱟᱜ ᱠᱤᱪᱷᱩ ᱜᱤᱞᱟᱹ ᱡᱤᱱᱤᱥ ᱦᱟᱛᱟᱣ ᱦᱩᱭ ᱠᱟᱱᱟ, ᱵᱮᱥ ᱡᱟᱹᱥᱛᱤ ᱫᱚ ᱵᱟᱝ, ᱚᱱᱟ ᱠᱟᱹᱴᱤᱡ ᱦᱟᱸᱜ ᱤᱧ ᱫᱮᱠᱷᱟᱣ ᱟᱯᱮ ᱛᱟᱵᱚᱱᱟ᱾ ᱟᱨ ᱱᱚᱜᱼᱚ ᱱᱚᱸᱰᱮ ᱯᱮ ᱧᱮᱞ ᱫᱟᱲᱮᱭᱟᱜ ᱠᱟᱱᱟ ᱦᱟᱸᱜ, ᱱᱮᱜᱼᱮ ᱱᱤᱭᱟᱹ ᱦᱟᱛᱟᱣ ᱦᱩᱭ ᱠᱟᱱᱟ ᱪᱷᱟᱸᱠᱟ ᱞᱟᱹᱜᱤᱫ, ᱟᱨ ᱱᱚᱜᱼᱚ ᱱᱟ ᱴᱚᱯ ᱢᱚᱯ ᱠᱚ, ᱟᱨ ᱱᱚᱜᱼᱚ ᱱᱟ ᱢᱚᱜᱽ, ᱱᱚᱜᱼᱚ ᱱᱟ, ᱟᱨ ᱪᱮᱫ ᱠᱚᱪᱚ ᱦᱟᱱᱮ ᱠᱟᱹᱴᱤᱡ ᱠᱟᱹᱴᱤᱡ ᱡᱤᱱᱤᱥ, ᱚᱱᱟ ᱫᱚ ᱦᱟᱸᱜ ᱢᱟᱱᱮ ᱵᱟᱭ ᱴᱷᱤᱠᱟᱹᱜ ᱠᱟᱱᱟ᱾ ᱯᱩᱞᱤᱥ ᱠᱚ ᱟᱨ ᱩᱱᱤᱭᱟᱜ ᱵᱮᱥᱤ ᱱᱩᱭᱟᱜ ᱥᱟᱡᱟᱣ ᱨᱮᱱᱟᱜ ᱡᱤᱱᱤᱥ ᱢᱮᱱᱟᱜ ᱛᱟᱭᱟ, ᱟᱫᱚ ᱵᱟᱝ ᱧᱮᱞᱚᱜ ᱠᱟᱱᱟ, ᱠᱟᱹᱴᱤᱡ ᱠᱟᱹᱴᱤᱡ ᱡᱤᱱᱤᱥ ᱠᱟᱱᱟ, ᱚᱱᱟᱜᱮ ᱦᱟᱛᱟᱣ ᱦᱩᱭ ᱠᱟᱱᱟ᱾ ᱟᱨ ᱴᱷᱤᱠ ᱜᱮᱭᱟ ᱛᱟᱵᱚᱱ, ᱟᱫᱚ ᱱᱚᱣᱟ ᱵᱷᱤᱰᱤᱭᱳ ᱫᱚ ᱦᱟᱸᱜ ᱡᱟᱹᱥᱛᱤ ᱵᱟᱵᱚᱱ ᱢᱟᱨᱟᱝᱟ, ᱟᱹᱰᱤ ᱢᱟᱨᱟᱝ ᱦᱟᱸᱜ ᱵᱮᱱᱟᱣ ᱟᱠᱟᱱ ᱜᱮᱭᱟ ᱱᱚᱣᱟ ᱵᱷᱤᱰᱤᱭᱳ ᱦᱚᱸ᱾ ᱟᱫᱚ ᱡᱟᱦᱟᱸᱭ ᱠᱚ ᱦᱟᱸᱜ ᱯᱮ ᱠᱩᱥᱤ ᱠᱟᱜ ᱛᱟᱵᱚᱱ ᱠᱷᱟᱱ ᱦᱟᱸᱜ ᱠᱚᱢᱮᱱᱴ ᱠᱟᱛᱮ ᱞᱟᱹᱭ ᱛᱟᱵᱚᱱ ᱯᱮ ᱚᱠᱟ ᱞᱮᱠᱟ ᱯᱮ ᱵᱩᱡᱷᱟᱹᱣ ᱠᱮᱫ ᱱᱚᱣᱟ ᱵᱷᱤᱰᱤᱭᱳ᱾ ᱟᱨ ᱱᱚᱣᱟ ᱵᱷᱤᱰᱤᱭᱳ ᱫᱚ ᱛᱚᱵᱮ ᱢᱟ ᱛᱚᱵᱮ ᱱᱚᱰᱮ ᱜᱮᱵᱚᱱ ᱢᱩᱪᱟᱹᱫᱟ᱾ ᱟᱨ ᱢᱩᱪᱟᱹᱫ ᱨᱮ ᱢᱟ ᱛᱚᱵᱮ ᱥᱟᱱᱟᱢ ᱠᱚᱜᱮ ᱡᱚᱦᱟᱨ᱾ ᱥᱟᱹᱜᱩᱱ ᱡᱚᱦᱟᱨ᱾